ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱡᱟᱹᱯᱤᱫ ᱮᱵᱷᱮᱱ ᱴᱮᱠᱱᱤᱠᱟᱞ ᱪᱮᱱᱮᱞ ᱛᱮ᱾ ᱛᱮᱦᱮᱧ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱚᱱᱟ ᱫᱚ ᱢᱤᱫ ᱦᱚᱲᱮ ᱪᱟᱹᱠᱨᱤ ᱠᱟᱱᱟ ᱟᱨ ᱵᱟᱝᱠᱷᱟᱱ ᱫᱚ ᱢᱤᱫ ᱦᱚᱲᱟᱜ ᱪᱟᱹᱠᱨᱤ ᱦᱚᱲᱟᱜ ᱫᱚᱨᱢᱟ ᱪᱮᱫ ᱞᱮᱠᱟ ᱛᱮᱵᱚᱱ ᱠᱟᱞᱠᱩᱞᱮᱥᱚᱱ ᱚᱰᱚᱠᱟ ᱢᱤᱫ ᱦᱚᱲᱟᱜ ᱟᱨ ᱵᱟᱝ ᱥᱟᱸᱜᱮ ᱦᱚᱲᱟᱜ᱾ ᱫᱮᱞᱟ ᱛᱚᱵᱮ ᱵᱚᱱ ᱪᱟᱞᱟᱣ ᱞᱮᱱ ᱜᱮ ᱚᱱᱟ ᱢᱟᱭᱠᱨᱳᱥᱚᱯᱷᱴ ᱮᱠᱥᱮᱞ ᱛᱮ᱾ ᱚᱱᱟ ᱢᱟᱭᱠᱨᱳᱥᱚᱯᱷᱴ ᱮᱠᱥᱮᱞ ᱛᱮ ᱪᱮᱫ ᱞᱮᱠᱟ ᱥᱮᱞᱟᱨᱤ ᱵᱚᱱ ᱠᱟᱞᱠᱩᱞᱮᱥᱚᱱᱟ᱾ ᱫᱮᱞᱟ ᱛᱚᱵᱮ ᱵᱚᱱ ᱪᱟᱞᱟᱣ ᱞᱮᱱ ᱜᱮ ᱢᱟᱭᱠᱨᱳᱥᱚᱯᱷᱴ ᱮᱠᱥᱮᱞ ᱛᱮ᱾ ᱱᱚᱰᱮ ᱵᱚᱱ ᱪᱟᱞᱟᱣ ᱮᱱᱟ ᱢᱟᱭᱠᱨᱳᱥᱚᱯᱷᱴ ᱮᱠᱥᱮᱞ᱾ ᱱᱩᱠᱩ ᱱᱮᱢ ᱠᱟᱥᱤᱱᱟᱛᱷ, ᱤᱱᱥᱯᱮᱠᱴᱚᱨ ᱨᱮᱝᱠ, 60,000 ᱮ ᱫᱚᱨᱢᱟᱜ ᱠᱟᱱᱟ᱾ ᱚᱱᱠᱟᱜᱮ ᱥᱩᱠᱞᱟᱞ ᱱᱩᱭ ᱯᱤᱳ 50,000, ᱥᱤᱫᱷᱮᱥᱚᱨ 30,000, ᱢᱚᱦᱮᱱᱫᱨᱚᱱᱟᱛᱷ ᱠᱚᱱᱥᱴᱮᱵᱚᱞ 25,000᱾ ᱱᱩᱠᱩᱣᱟᱜ ᱰᱤᱮ ᱵᱚᱱ ᱚᱰᱚᱠᱟ, ᱰᱤᱮ 10%᱾ ᱟᱫᱚ ᱵᱚᱱ ᱪᱟᱞᱟᱣ ᱞᱮᱱ ᱜᱮ ᱚᱱᱟ ᱤᱠᱩᱣᱟᱞ, ᱥᱚᱨᱤ, ᱱᱚᱰᱮ ᱤᱠᱩᱣᱟᱞ ᱴᱩ ᱵᱚᱱ ᱚᱞᱟ, ᱤᱠᱩᱣᱟᱞ ᱴᱩ, ᱚᱱᱟ ᱛᱟᱭᱚᱢ ᱥᱚᱢ, ᱥᱚᱨᱤ, ᱥᱚᱢ ᱵᱨᱮᱠᱮᱴ ᱳᱯᱚᱱ, ᱚᱸᱰᱮ ᱵᱚᱱ ᱠᱞᱤᱠᱟ, ᱤᱱᱴᱩ 10%, 10%, ᱛᱟᱨᱯᱚᱨᱮ ᱵᱨᱮᱠᱮᱴ ᱠᱞᱳᱡᱽ, ᱚᱱᱟ ᱛᱟᱭᱚᱢ ᱮᱱᱴᱚᱨ᱾ ᱱᱚᱣᱟ 6,000 ᱚᱰᱚᱠ ᱮᱱᱟ, 6,000᱾ ᱱᱚᱣᱟ ᱵᱚᱱ ᱰᱟᱭᱨᱮᱠᱴ ᱵᱚᱱ ᱟᱹᱛᱩᱨ ᱟᱬᱜᱚᱭᱟ᱾ ᱱᱚᱣᱟ ᱥᱟᱱᱟᱢ ᱦᱚᱲᱟᱜ ᱚᱰᱚᱠ ᱮᱱᱟ᱾ ᱚᱱᱠᱟᱜᱮ ᱥᱯᱮᱥᱟᱞ ᱤᱱᱥᱮᱱᱴᱤᱵᱷ 15%, ᱱᱚᱣᱟ ᱵᱚᱱ ᱠᱟᱞᱠᱩᱞᱮᱥᱚᱱᱟ᱾ ᱚᱸᱰᱮ ᱢᱟᱲᱟᱝ ᱤᱠᱩᱣᱟᱞ ᱴᱩ ᱵᱚᱱ ᱚᱞᱟ, ᱥᱟᱢ ᱵᱨᱮᱠᱮᱴ ᱳᱯᱚᱱ, ᱚᱸᱰᱮ ᱦᱩᱭᱩᱜ ᱠᱟᱱᱟ ᱵᱮᱥᱤᱠ ᱯᱮ, ᱵᱮᱥᱤᱠ ᱯᱮ ᱨᱮᱵᱚᱱ ᱠᱞᱤᱠᱟ, ᱤᱱᱴᱩ 15%, 15% ᱪᱤᱱᱦᱟᱹ ᱵᱚᱱ ᱮᱢᱟ, ᱟᱨ ᱵᱟᱝᱠᱷᱟᱱ ᱫᱚ ᱤᱱᱴᱩ ᱠᱟᱛᱮᱫ 15/100, 15/100 ᱦᱚᱸᱵᱚᱱ ᱮᱢ ᱫᱟᱲᱮᱭᱟᱜᱼᱟ᱾ ᱵᱨᱮᱠᱮᱴ ᱠᱞᱳᱡᱽ, ᱚᱱᱟ ᱛᱟᱭᱚᱢ ᱮᱱᱴᱚᱨ᱾ ᱱᱚᱜᱼᱚᱭ 9,000 ᱚᱰᱚᱠ ᱮᱱᱟ᱾ ᱱᱚᱣᱟ ᱵᱚᱱ ᱟᱹᱛᱩᱨ ᱟᱬᱜᱚᱭᱟ, ᱚᱨ ᱟᱬᱜᱚᱭᱟᱵᱚᱱ, ᱥᱟᱱᱟᱢ ᱦᱚᱲᱟᱜ ᱚᱰᱚᱠ ᱮᱱᱟ᱾ ᱚᱱᱠᱟᱜᱮ ᱵᱟᱭᱤᱠ ᱮᱞᱟᱣᱩᱱᱥ, ᱱᱚᱣᱟ ᱫᱚ ᱡᱚᱛᱚ ᱦᱚᱲᱟᱜ ᱥᱮᱢ ᱜᱮᱭᱟ, 150, 150, ᱦᱮᱸ, ᱥᱟᱱᱟᱢ ᱦᱚᱲᱟᱜ ᱥᱮᱢ ᱜᱮᱭᱟ᱾ ᱜᱨᱚᱥ ᱯᱮ ᱵᱚᱱ ᱠᱟᱞᱠᱩᱞᱮᱥᱚᱱᱟ᱾ ᱜᱨᱚᱥ ᱯᱮ ᱦᱩᱭᱩᱜ ᱠᱟᱱᱟ ᱵᱮᱥᱤᱠ ᱯᱮ, ᱰᱤᱮ, ᱤᱱᱥᱮᱱᱴᱤᱵᱷ ᱮᱞᱟᱣᱩᱱᱥ, ᱱᱚᱣᱟ ᱠᱚ ᱢᱮᱥᱟ ᱠᱟᱛᱮ ᱜᱨᱚᱥ ᱯᱮ᱾ ᱮᱱᱠᱷᱟᱱ ᱫᱚ ᱤᱠᱩᱣᱟᱞ ᱴᱩ ᱵᱚᱱ ᱮᱢᱟ ᱢᱟᱲᱟᱝ, ᱥᱚᱢ ᱵᱨᱮᱠᱮᱴ ᱳᱯᱚᱱ, ᱱᱚᱰᱮ ᱠᱷᱚᱱ ᱵᱚᱱ ᱥᱤᱞᱮᱠᱴ ᱤᱫᱤᱭᱟ, ᱱᱚᱰᱮ ᱠᱷᱚᱱ ᱱᱚᱰᱮ ᱫᱷᱟᱹᱨᱤᱡ ᱵᱚᱱ ᱥᱤᱞᱮᱠᱴᱟ, ᱛᱟᱨᱯᱚᱨᱮ ᱵᱨᱮᱠᱮᱴ ᱠᱞᱳᱡᱽ, ᱚᱱᱟ ᱛᱟᱭᱚᱢ ᱮᱱᱴᱚᱨ, 75,150 ᱚᱰᱚᱠ ᱮᱱᱟ᱾ ᱦᱮᱸ, ᱟᱹᱛᱩᱨ ᱟᱬᱜᱚᱭᱟᱵᱚᱱ, ᱥᱟᱱᱟᱢ ᱦᱚᱲᱟᱜ ᱚᱰᱚᱠ ᱮᱱᱟ᱾ ᱯᱨᱟᱭᱵᱷᱮᱴ ᱴᱮᱠᱥ, ᱱᱚᱣᱟ ᱫᱚ ᱯᱨᱟᱭᱵᱷᱮᱴ ᱟᱨ ᱵᱟᱝ ᱯᱨᱚᱯᱷᱮᱥᱚᱱᱟᱞ ᱴᱮᱠᱥ, ᱱᱚᱣᱟ ᱫᱚ ᱜᱨᱚᱥ ᱯᱮ ᱠᱷᱚᱱ ᱵᱚᱱ ᱢᱟᱭᱱᱚᱥᱟ, ᱤᱠᱩᱣᱟᱞ ᱴᱩ ᱜᱨᱚᱥ ᱯᱮ ᱨᱮᱭᱟᱜ ᱱᱚᱣᱟ ᱯᱨᱟᱭᱵᱷᱮᱴ ᱴᱮᱠᱥ ᱵᱚᱱ ᱠᱟᱞᱠᱩᱞᱮᱥᱚᱱᱟ᱾ ᱱᱚᱣᱟ ᱯᱨᱟᱭᱵᱷᱮᱴ ᱴᱮᱠᱥ 5%, ᱱᱚᱣᱟ ᱜᱨᱚᱥ ᱯᱮ ᱠᱷᱚᱱ ᱢᱟᱭᱱᱟᱥᱚᱜᱼᱟ, ᱮᱱᱠᱷᱟᱱ ᱫᱚ ᱢᱟᱭᱱᱟᱥ ᱫᱚ ᱵᱟᱝ, ᱯᱟᱨᱥᱮᱱᱴᱮᱡᱽ ᱵᱚᱱ ᱚᱰᱚᱠᱟ᱾ ᱱᱚᱰᱮ ᱤᱠᱩᱣᱟᱞ ᱴᱩ ᱥᱚᱢ ᱵᱨᱮᱠᱮᱴ ᱳᱯᱚᱱ, ᱱᱚᱰᱮ ᱵᱚᱱ ᱠᱞᱤᱠᱟ ᱜᱨᱚᱥ ᱯᱮ ᱤᱱᱴᱩ 5%, 5%, ᱵᱨᱮᱠᱮᱴ ᱠᱞᱳᱡᱽ, ᱮᱱᱴᱚᱨ, ᱦᱮᱸ, ᱚᱰᱚᱠ ᱮᱱᱟ᱾ ᱱᱚᱰᱮ ᱵᱚᱱ ᱟᱹᱛᱩᱨ ᱟᱬᱜᱚᱭᱟ, ᱥᱟᱱᱟᱢ ᱦᱚᱲᱟᱜ ᱚᱰᱚᱠᱚᱜᱼᱟ᱾ ᱚᱱᱠᱟᱜᱮ ᱱᱚᱣᱟ ᱡᱤᱯᱤᱮᱯᱷ, ᱡᱤᱯᱤᱮᱯᱷ ᱱᱚᱣᱟ ᱦᱚᱸ ᱜᱨᱚᱥ ᱯᱮ ᱠᱷᱚᱱ ᱢᱟᱭᱱᱟᱥᱚᱜᱼᱟ, ᱤᱠᱩᱣᱟᱞ ᱴᱩ ᱥᱚᱢ, ᱱᱚᱰᱮ ᱥᱚᱨᱤ, ᱜᱨᱚᱥ ᱯᱮ ᱠᱷᱚᱱ ᱫᱚ ᱵᱟᱝᱟ, ᱟᱫᱚ ᱵᱮᱥᱤᱠ ᱠᱷᱚᱱ, ᱤᱠᱩᱣᱟᱞ ᱴᱩ ᱥᱚᱢ ᱵᱮᱥᱤᱠ ᱥᱚᱨᱤ, ᱱᱚᱣᱟ ᱫᱚ ᱵᱮᱥᱤᱠ ᱯᱮ ᱠᱷᱚᱱ ᱱᱚᱰᱮ ᱵᱮᱥᱤᱠ ᱥᱮᱞ ᱨᱮᱞᱤᱧ ᱠᱞᱤᱠᱟ, ᱤᱱᱴᱩ 12%, 12%, ᱠᱞᱳᱡᱽ, ᱮᱱᱴᱚᱨ᱾ ᱥᱚᱨᱤ, ᱵᱟᱝ ᱜᱟᱱ ᱞᱮᱱᱟ᱾ ᱟᱨ ᱫᱚᱦᱲᱟ ᱵᱚᱱ ᱠᱟᱞᱠᱩᱞᱮᱥᱚᱱᱟ, ᱤᱠᱩᱣᱟᱞ ᱴᱩ ᱥᱟᱢ, ᱚᱸᱰᱮ ᱵᱮᱥᱤᱠ ᱯᱮ ᱤᱱᱴᱩ 12%, ᱵᱨᱮᱠᱮᱴ ᱠᱞᱳᱡᱽ, ᱮᱱᱴᱚᱨ᱾ ᱦᱮᱸ, ᱚᱰᱚᱠ ᱮᱱᱟ᱾ ᱚᱨ ᱟᱬᱜᱚᱭᱟ, ᱡᱚᱛᱚ ᱦᱚᱲᱟᱜ ᱚᱰᱚᱠ ᱮᱱᱟ᱾ ᱱᱤᱛᱚᱜ ᱫᱚ ᱱᱮᱴ ᱯᱮ ᱵᱚᱱ ᱠᱟᱞᱠᱩᱞᱮᱥᱚᱱᱟ᱾ ᱱᱮᱴ ᱯᱮ ᱦᱩᱭᱩᱜ ᱠᱟᱱᱟ ᱤᱠᱩᱣᱟᱞ ᱴᱩ ᱥᱚᱢ, ᱵᱨᱮᱠᱮᱴ ᱳᱯᱚᱱ, ᱱᱮᱴ ᱯᱮ ᱦᱩᱭᱩᱜ ᱠᱟᱱᱟ ᱜᱨᱚᱥ ᱯᱮ, ᱜᱨᱚᱥ ᱯᱮ ᱢᱟᱭᱱᱟᱥ private tax minus GPF, bracket close, ᱮᱱᱴᱚᱨᱟ᱾ ᱱᱤᱱᱟᱹᱜ ᱚᱰᱚᱠ ᱮᱱᱟ᱾ ᱱᱚᱰᱮ ᱵᱚᱱ ᱟᱹᱪᱩᱨ ᱟᱬᱜᱚᱭᱟ, ᱥᱟᱱᱟᱢ ᱦᱚᱲᱟᱜ ᱚᱰᱚᱠ ᱮᱱᱟ᱾ ᱱᱤᱛᱚᱜ ᱫᱚ ᱱᱚᱣᱟ ᱯᱨᱤᱱᱴ ᱯᱨᱤᱵᱷᱤᱭᱩ ᱠᱟᱛᱮᱱ ᱵᱚᱱ ᱧᱮᱞ ᱫᱟᱲᱮᱭᱟᱜᱼᱟ᱾ ᱱᱚᱣᱟ ᱛᱚᱨᱟ ᱯᱮ ᱧᱮᱞᱮᱜᱼᱟ, ᱱᱚᱜᱼᱚᱭ ᱱᱚᱣᱟ ᱞᱤᱧ ᱠᱟᱞᱠᱩᱞᱮᱥᱚᱱ ᱠᱮᱜᱼᱟ᱾ ᱱᱚᱝᱠᱟ ᱜᱮ ᱢᱤᱫ ᱦᱚᱲᱟᱜ ᱫᱚᱨᱢᱟ ᱵᱚᱱ ᱠᱟᱞᱠᱩᱞᱮᱥᱚᱱ ᱚᱰᱚᱠ ᱫᱟᱲᱮᱭᱟᱜᱼᱟ᱾ ᱛᱚᱵᱮ ᱥᱟᱱᱟᱢ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱠᱩᱥᱤᱭᱟᱫᱼᱟ, ᱚᱱᱟ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ᱾